ᱱᱟᱦᱟᱜ ᱦᱩᱲᱩ ᱧᱮᱞ ᱱᱟᱦᱟᱜ ᱦᱩᱲᱩ ᱦᱩᱭ ᱠᱟᱱ ᱛᱟᱵᱚᱱᱟ ᱪᱮᱫ ᱞᱮᱠᱟᱭᱟ ᱟᱨ ᱤᱨᱚᱜ ᱠᱚ ᱜᱟᱱ ᱮᱱᱟ ᱪᱮ ᱵᱟᱝᱟ᱾ ᱛᱚ ᱱᱚᱛᱮ ᱨᱮ ᱦᱟᱥᱵᱮᱱᱰ ᱛᱤᱸᱜᱩ ᱠᱟᱱᱟᱭ ᱟᱨ ᱧᱮᱞ ᱛᱟᱵᱚᱱ ᱯᱮ ᱠᱮᱱᱟᱞ ᱨᱮᱱᱟᱜ ᱫᱟᱜ ᱛᱤᱱᱟᱹᱜ ᱯᱮᱨᱮᱡ ᱟᱠᱟᱜᱼᱟ ᱠᱚ᱾ ᱤᱧ ᱫᱮᱠᱷᱟᱣ ᱟᱯᱮ ᱠᱟᱱᱟ᱾ ᱱᱚᱜᱼᱚᱭ ᱧᱮᱞ ᱯᱮ ᱪᱮ, ᱟᱨ ᱱᱚᱝᱠᱟ ᱥᱤᱛᱩᱝ ᱵᱮᱲᱟ ᱠᱚᱫᱚ ᱪᱮᱫ ᱵᱩᱡᱷᱟᱹᱣ ᱩᱨᱫᱚᱢ ᱥᱟᱱᱟ ᱢᱮᱭᱟ ᱱᱚᱣᱟ ᱠᱚᱨᱮ᱾ ᱛᱚ ᱞᱳᱠᱮᱥᱚᱱ ᱫᱚ ᱟᱹᱰᱤ ᱢᱚᱥᱛ ᱜᱮ ᱧᱮᱞᱚᱜ ᱠᱟᱱᱟ᱾ ᱯᱷᱤᱨ ᱪᱚᱞᱚ ᱵᱚᱱ ᱞᱟᱛᱟᱨ ᱥᱮᱱ ᱜᱮ, ᱦᱩᱲᱩ ᱵᱟᱹᱫᱽ ᱥᱮᱱ ᱜᱮ ᱧᱮᱞ ᱤᱫᱤ ᱞᱮᱜᱮ ᱪᱮᱫ ᱞᱮᱠᱟ, ᱪᱮᱫ ᱪᱤᱠᱟᱹ ᱟᱠᱟᱱᱟ᱾ ᱛᱚ ᱵᱤᱴᱤ ᱫᱚ ᱚᱲᱟᱜ ᱨᱮᱞᱤᱧ ᱵᱟᱹᱜᱤ ᱦᱚᱴᱚ ᱟᱠᱟᱫᱮᱭᱟ ᱱᱟᱦᱟᱜ, ᱡᱟᱹᱯᱤᱫ ᱟᱠᱟᱫᱼᱟᱭ᱾ ᱵᱮᱨᱮᱫ ᱟᱠᱟᱱ ᱠᱷᱟᱱ ᱜᱮ ᱱᱟᱦᱟᱜ ᱥᱚᱠᱛᱚ ᱱᱟᱦᱟᱜ ᱮ ᱨᱟᱜᱟᱭ ᱱᱟᱦᱟᱜ᱾ ᱟᱫᱚ ᱩᱱᱟᱹᱜ ᱫᱚ ᱵᱟᱭ ᱨᱟᱜᱟ, ᱡᱩᱫᱤ ᱠᱷᱮᱞᱮᱢ ᱪᱟᱞᱟᱣ ᱦᱚᱪᱚᱣᱟᱭ ᱠᱷᱟᱱ, ᱡᱚᱴᱟᱣ ᱚᱲᱟᱜ ᱠᱚ ᱚᱱᱟ ᱥᱩᱨ ᱨᱮ ᱢᱮᱱᱟᱜᱼᱟ, ᱚᱱᱛᱮ ᱡᱩᱫᱤ ᱪᱟᱞᱟᱣ ᱦᱚᱪᱚᱣᱟᱭ ᱠᱷᱟᱱ, ᱯᱩᱨᱟᱹ ᱦᱟᱢᱟᱞ ᱜᱮ ᱦᱤᱞᱟᱹᱜ ᱠᱟᱱᱟ ᱱᱚᱣᱟ ᱤᱭᱟᱹ ᱢᱟ, ᱦᱩᱲᱩ ᱢᱟ᱾ ᱪᱮᱫ ᱞᱮᱠᱟ ᱥᱟᱰᱮ ᱠᱟᱱᱟ, ᱡᱷᱚᱱᱚᱨ ᱡᱷᱚᱱᱚᱨ ᱥᱟᱰᱮ ᱠᱟᱱᱟ᱾ ᱛᱚ ᱱᱚᱜᱼᱚ ᱱᱚᱝᱠᱟ ᱱᱟᱦᱟᱜ ᱦᱩᱲᱩ ᱠᱚ ᱛᱟᱵᱚᱱ ᱫᱚ ᱦᱩᱭ ᱵᱟᱲᱟ ᱟᱠᱟᱱ ᱜᱮᱭᱟ ᱦᱩᱭ ᱫᱚ᱾ ᱟᱨ ᱯᱮᱴᱮᱡ ᱠᱚᱦᱚᱸ ᱩᱱᱟᱹᱜ ᱥᱟᱸᱜᱮ ᱜᱮ ᱦᱩᱲᱩ, ᱛᱤᱱᱟᱹᱝ ᱯᱮᱴᱮᱡ ᱩᱱᱟᱹᱝ᱾ ᱛᱚ ᱤᱨ ᱵᱟᱲᱟᱭᱟᱵᱚᱱ ᱱᱟᱦᱟᱜ, ᱦᱟᱯᱮ ᱱᱚᱛᱮ ᱠᱟᱹᱡ ᱠᱚ ᱤᱨ ᱯᱟᱨᱪᱷᱟ ᱵᱟᱲᱟ ᱞᱮᱠᱷᱟᱱ ᱫᱚ᱾ ᱟᱵᱚ ᱫᱚ ᱠᱟᱹᱡ ᱛᱟᱞᱟ ᱧᱚᱜ ᱨᱮ ᱢᱮᱱᱟᱜ ᱵᱚᱱᱟ ᱥᱮ, ᱜᱟᱹᱰᱤ ᱠᱚᱦᱚᱸ ᱵᱟᱭ ᱵᱚᱞᱚᱱᱟ᱾ ᱛᱚ ᱠᱟᱹᱴᱤᱡ ᱠᱟᱹᱴᱤᱡ ᱴᱚᱯᱨᱟᱜ ᱛᱤᱱᱟᱹᱜ ᱜᱟᱱ ᱢᱮᱱᱟᱜ ᱛᱟᱵᱚᱱᱟ, ᱚᱱᱟ ᱢᱟ ᱱᱟᱦᱟᱜ ᱛᱤ ᱛᱮᱜᱮ ᱤᱨ ᱦᱩᱭᱩᱜᱼᱟ᱾ ᱟᱨ ᱚᱠᱟ ᱵᱟᱨᱭᱟ ᱯᱮᱭᱟ ᱢᱮᱱᱟᱜᱼᱟ ᱥᱮᱬᱟ ᱧᱚᱜᱟᱜ, ᱚᱱᱟ ᱫᱚ ᱱᱟᱦᱟᱜ ᱜᱟᱹᱰᱤ ᱛᱮᱵᱚᱱ ᱤᱨᱟᱵᱚᱱ ᱢᱚᱱᱮ ᱟᱠᱟᱫ ᱵᱚᱱ, ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱛᱮᱱᱟᱜ ᱵᱟᱹᱫᱽ ᱠᱚ, ᱟᱨ ᱪᱮᱫ ᱞᱮᱠᱟᱭ ᱦᱚᱭᱮᱜᱼᱟ ᱱᱚᱰᱮ᱾ ᱟᱹᱰᱤ ᱪᱮᱦᱨᱟ ᱦᱚᱭ ᱫᱚ ᱵᱩᱡᱷᱟᱹᱜ ᱠᱟᱱᱟ ᱯᱩᱨᱟᱹ᱾ ᱠᱩᱫ ᱵᱩᱴᱟᱹ, ᱠᱩᱫ ᱡᱷᱩᱯᱩ ᱛᱩᱲᱩᱜ ᱩᱢᱩᱞ ᱨᱮ ᱫᱩᱲᱩᱵ ᱦᱩᱭ ᱠᱟᱱᱟ᱾ ᱟᱨ ᱦᱩᱲᱩ ᱵᱟᱹᱫᱽ ᱠᱚᱦᱚᱸ ᱟᱹᱰᱤ ᱪᱮᱦᱨᱟ ᱫᱟᱞᱟᱭ ᱫᱟᱞᱟᱭ ᱦᱤᱞᱟᱹᱜ ᱠᱟᱱᱟ᱾ ᱛᱚ ᱵᱤᱞᱤ ᱢᱟ ᱵᱤᱞᱤ ᱦᱮᱡ ᱟᱠᱟᱱ ᱛᱟᱵᱚᱱ ᱜᱮᱭᱟ ᱱᱟᱦᱟᱜ, ᱟᱫᱚ ᱱᱚᱣᱟ ᱠᱚ ᱤᱨ ᱜᱮ ᱱᱟᱦᱟᱜ ᱛᱤᱥ ᱵᱚᱱ ᱤᱨ ᱦᱚᱪᱚᱭᱮᱜᱼᱟ᱾ ᱱᱩᱭ ᱫᱚ ᱪᱮᱫ ᱮ ᱪᱤᱱᱛᱟᱹᱭᱮᱱᱟ? ᱪᱮᱫ ᱮᱢ ᱪᱤᱱᱛᱟᱹᱭᱮᱱᱟ? ᱫᱩᱲᱩᱵ ᱟᱠᱟᱱᱟᱹᱧ᱾ ᱢᱟ ᱦᱮᱡ ᱦᱩᱭ ᱟᱠᱟᱱ ᱛᱟᱵᱚᱱᱟ, ᱛᱤᱥ ᱱᱟᱜ ᱵᱚᱱ ᱤᱨ ᱦᱚᱪᱚᱭᱮᱫᱼᱟ ᱵᱚᱱ᱾ ᱟᱨ ᱚᱱᱛᱮᱱᱟᱜ ᱢᱟᱲᱟᱝ ᱥᱮᱫ ᱟᱹᱣᱨᱤ ᱠᱚ ᱤᱨ ᱦᱚᱪᱚᱭᱟ, ᱢᱟᱱᱮ ᱱᱟᱦᱟᱜ ᱤᱨ ᱢᱟ ᱵᱟᱭ ᱜᱟᱱᱚᱜ ᱠᱟᱱ ᱛᱟᱵᱚᱱᱟ, ᱜᱟᱹᱰᱤ ᱵᱚᱞᱚ ᱦᱚᱸ ᱵᱟᱭ ᱜᱟᱱᱚᱜᱼᱟ᱾ ᱟᱨ ᱠᱤᱪᱷᱩ ᱜᱟᱱ ᱫᱚ ᱦᱩᱰᱤᱧ ᱦᱩᱰᱤᱧ ᱵᱟᱹᱫᱽ ᱢᱮᱱᱟᱜᱼᱟ, ᱚᱱᱟ ᱫᱚ ᱱᱟᱦᱟᱜ ᱱᱤᱡᱮ ᱛᱮᱜᱮ ᱤᱨ ᱦᱩᱭᱩᱜᱼᱟ᱾ ᱛᱚ ᱢᱤᱫᱴᱟᱝ ᱜᱤᱫᱽᱨᱟᱹᱭ ᱞᱟᱹᱭ, ᱥᱚᱨᱤ, ᱢᱤᱫᱴᱟᱝ ᱵᱤᱴᱤ ᱜᱤᱫᱽᱨᱟᱹᱭ ᱞᱟᱹᱭ ᱞᱮᱫ ᱛᱟᱦᱮᱱ ᱠᱤ ᱵᱮᱵᱤ ᱯᱞᱟᱱᱤᱝ ᱵᱟᱨᱮᱛᱮ ᱞᱟᱹᱭ ᱨᱮᱱᱟᱜ᱾ ᱛᱚ ᱵᱤᱴᱤ, ᱚᱱᱟ ᱢᱟ ᱢᱟᱱᱮ ᱮᱠᱥᱯᱟᱨᱴ ᱠᱚᱜᱮ ᱠᱚ ᱞᱟᱹᱭ ᱫᱟᱲᱮᱭᱟᱜᱼᱟ ᱠᱚ, ᱰᱚᱠᱴᱚᱨ ᱠᱚ ᱥᱟᱞᱟᱜ ᱜᱮ ᱡᱳᱜᱟᱡᱳᱜᱽ ᱛᱟᱵᱚᱱ ᱯᱮ, ᱧᱮᱞ ᱦᱚᱪᱚᱜ ᱛᱟᱵᱚᱱ ᱯᱮ᱾ ᱟᱨ ᱱᱤᱛᱚᱜ ᱡᱷᱚᱛᱚᱱᱟᱜ ᱥᱟᱭᱮᱱᱥ ᱠᱚ ᱩᱱᱟᱹᱜ ᱢᱟᱲᱟᱝ ᱠᱟᱱᱟ, ᱢᱟᱱᱮ ᱡᱷᱚᱛᱚ ᱞᱮᱠᱟᱱᱟᱜ ᱯᱨᱚᱵᱞᱮᱢ ᱨᱮᱱᱟᱜ ᱥᱚᱞᱤᱭᱩᱥᱚᱱ ᱧᱟᱢᱚᱜ ᱠᱟᱱᱟ᱾ ᱟᱨ ᱵᱷᱟᱹᱜᱤ ᱧᱚᱜᱤᱡ ᱰᱚᱠᱴᱚᱨ ᱴᱷᱮᱱ ᱧᱮᱞ ᱦᱚᱪᱚᱜ ᱵᱤᱱ, ᱟᱨ ᱩᱱᱤᱜᱮ ᱵᱮᱥ ᱯᱞᱟᱱᱤᱝ ᱫᱚᱭ ᱞᱟᱹᱭ ᱫᱟᱲᱮᱭᱟᱵᱤᱱᱟ᱾ ᱟᱵᱚ ᱢᱟ ᱥᱟᱫᱷᱟᱨᱚᱱ ᱦᱚᱲ ᱠᱟᱱᱟ ᱵᱚᱱ, ᱩᱱᱟᱹᱝ ᱚᱱᱟ ᱠᱚ ᱤᱫᱤᱭᱟᱛᱮ ᱩᱱᱟᱹᱝ ᱟᱭᱰᱤᱭᱟ ᱵᱟᱹᱪᱩᱜ ᱛᱟᱵᱚᱱᱟ, ᱟᱨ ᱱᱚᱞᱮᱡᱽ ᱦᱚᱸ ᱩᱱᱟᱹᱜ ᱵᱟᱹᱪᱩᱜ ᱛᱟᱵᱚᱱᱟ᱾ ᱤᱱᱟᱹᱜ ᱜᱤᱧ ᱞᱟᱹᱭ ᱫᱟᱲᱮᱭᱟᱜ ᱛᱟᱵᱚᱱᱟ ᱚᱱᱟ ᱤᱫᱤᱭᱟᱛᱮ ᱫᱚ᱾ ᱟᱨ ᱱᱟᱦᱟᱜ ᱦᱚᱸ ᱦᱮᱞᱛᱷ ᱪᱮᱛᱟᱱ ᱨᱮ ᱠᱟᱹᱡ ᱫᱷᱮᱭᱟᱱ ᱮᱢ ᱨᱮᱱᱟᱜ ᱢᱮᱱᱟᱜᱼᱟ᱾ ᱟᱨ ᱠᱚ ᱞᱟᱹᱭᱟᱠᱚ ᱯᱷᱚᱞᱤᱠ ᱮᱥᱤᱰ ᱠᱚ ᱪᱮᱫ ᱠᱚ ᱡᱚᱢ ᱨᱮᱱᱟᱜ ᱠᱚ ᱮᱢᱚᱜᱼᱟ ᱠᱚ, ᱛᱚ ᱚᱱᱟ ᱠᱚ ᱥᱴᱨᱮᱥ ᱠᱚ ᱵᱟᱝ ᱤᱫᱤ ᱠᱚ ᱢᱮᱱᱟ ᱠᱚ᱾ ᱛᱟᱯᱚᱨᱮ ᱪᱮᱫ ᱞᱮᱠᱟᱧ ᱢᱮᱱᱟ, ᱩᱱᱟᱹᱝ ᱟᱭᱰᱤᱭᱟ ᱛᱟᱦᱮᱸ ᱠᱚᱜ ᱠᱷᱟᱱ ᱦᱩᱱᱟᱹᱝ ᱤᱧ ᱜᱤᱧ ᱞᱟᱹᱭᱟᱵᱤᱱ ᱠᱮᱭᱟ᱾ ᱟᱫᱚ ᱚᱱᱠᱟ ᱢᱟ ᱵᱟᱹᱧ ᱵᱟᱲᱟᱭ ᱥᱟᱹᱛ ᱛᱟᱵᱚᱱᱟ ᱚᱱᱟ ᱠᱚ ᱤᱫᱤᱭᱟᱛᱮ ᱢᱟ ᱱᱟᱦᱟᱜ᱾ ᱟᱨ ᱰᱚᱠᱴᱚᱨ ᱥᱟᱞᱟᱜ ᱜᱮ ᱱᱟᱦᱟᱜ ᱤᱭᱟᱹᱭ ᱛᱟᱵᱚᱱ ᱵᱤᱱ, ᱡᱳᱜᱟᱡᱳᱜᱽ ᱛᱟᱵᱚᱱ ᱵᱤᱱ, ᱧᱮᱞ ᱦᱚᱪᱚᱜ ᱛᱟᱵᱚᱱ ᱵᱤᱱ᱾ ᱛᱚ ᱱᱤᱛᱚᱜ ᱫᱚ ᱱᱟᱦᱟᱜ ᱵᱟᱹᱫᱽ ᱥᱮᱱ ᱵᱚᱱ ᱦᱮᱡ ᱟᱠᱟᱱᱟ ᱵᱚᱱ ᱱᱟᱦᱟᱜ, ᱟᱨ ᱱᱤᱛᱚᱜ ᱜᱮ ᱱᱟᱦᱟᱜ ᱨᱩᱣᱟᱹᱲ ᱦᱩᱭᱩᱜᱼᱟ, ᱧᱮᱞ ᱵᱟᱲᱟ ᱦᱩᱭᱱᱟ ᱵᱟᱹᱫᱽ ᱠᱚ᱾ ᱛᱚ ᱪᱮᱫ ᱵᱚᱱ ᱞᱟᱹᱭᱟ, ᱪᱟᱸᱫᱳ ᱵᱚᱸᱜᱟ ᱫᱟᱭᱟᱛᱮ ᱢᱟᱱᱮ ᱟᱫᱷᱟ ᱯᱮᱴᱮᱡ ᱠᱷᱟᱱ ᱟᱫᱷᱟ ᱦᱩᱲᱩ ᱦᱩᱭ ᱟᱠᱟᱱ ᱛᱟᱵᱚᱱᱟ᱾ ᱟᱫᱚ ᱡᱟᱦᱟᱸ ᱜᱮ ᱦᱩᱭ ᱠᱟᱱᱟ ᱛᱚ, ᱤᱱᱟᱹ ᱤᱭᱟᱹ ᱨᱮᱦᱚᱸ, ᱢᱩᱲ ᱛᱟᱹᱱᱤᱡ ᱨᱮᱦᱚᱸ ᱵᱟᱠᱚ ᱞᱟᱹᱭᱟᱠᱚ ᱪᱮ, ᱤᱛᱟᱹ ᱨᱮᱦᱚᱸ ᱨᱩᱣᱟᱹᱲ ᱟᱠᱟᱱ ᱛᱟᱵᱚᱱᱟ ᱱᱟᱦᱟᱜ᱾ ᱟᱫᱚ ᱪᱚᱞᱚ ᱱᱤᱛᱚᱜ ᱫᱚ ᱚᱲᱟᱜ ᱥᱮᱱ ᱜᱮᱵᱚᱱ ᱨᱩᱣᱟᱹᱲᱟ, ᱥᱮ ᱪᱮᱫ ᱮᱢ ᱞᱟᱹᱭᱟ? ᱪᱟᱞᱟᱜ ᱦᱩᱭᱩᱜᱼᱟ᱾ ᱚᱲᱟᱜ ᱥᱮᱱ ᱜᱮ ᱪᱚᱞᱚ᱾ ᱢᱤᱫᱴᱤᱡ ᱪᱮᱫ ᱦᱚᱸ ᱵᱟᱹᱞᱤᱧ ᱧᱟᱢ ᱞᱮᱱᱟ, ᱱᱚᱣᱟ ᱜᱮᱞᱤᱧ ᱟᱹᱜᱩ ᱟᱠᱟᱫᱮᱭᱟ᱾ ᱱᱩᱭ ᱫᱚ ᱤᱭᱟᱹ ᱠᱟᱱᱟ᱾ क्या है बताओ, पापा को पूछो क्या है? थम्सअप। हमें भी थोड़ा दो, हमें भी थोड़ा दो। कैसा लग रहा है? ᱤᱧ ᱜᱮ, ᱟᱢ ᱧᱩᱣᱟᱹᱧᱟᱢ? ᱧᱩᱣᱟᱹᱧᱟᱢ? ᱛᱷᱚᱲᱟ ᱯᱤᱞᱟᱣ᱾ ᱯᱤᱞᱟ ᱫᱚ᱾ ᱦᱟᱭ ᱜᱚᱫᱮᱜᱼᱟᱭ᱾ ᱟᱨ ᱵᱟᱭ ᱛᱟᱦᱮᱸ ᱠᱟᱱ ᱫᱚ, ᱚᱱᱟ ᱠᱷᱟᱹᱛᱤᱨ ᱱᱚᱣᱟ ᱜᱮᱞᱤᱧ ᱟᱹᱜᱩ ᱠᱮᱜᱼᱟ᱾ ᱪᱮᱫ ᱞᱮᱠᱟ ᱪᱚᱝ ᱵᱩᱡᱷᱟᱹᱜ ᱠᱟᱱᱟ ᱥᱟᱠᱟᱢ ᱫᱟᱠᱟ ᱫᱚ? ᱵᱟᱵᱟ ᱮᱢᱟᱭ ᱢᱮ, ᱥᱮᱬᱟ ᱦᱚᱲ ᱠᱚ ᱧᱩᱣᱟᱜ ᱠᱟᱱᱟ ᱱᱚᱣᱟ ᱫᱚ, ᱥᱮᱬᱟ ᱦᱚᱲ ᱧᱩᱣᱟᱜ, ᱜᱤᱫᱽᱨᱟᱹ ᱧᱩᱣᱟᱜ ᱫᱚ ᱵᱟᱝ ᱠᱟᱱᱟ᱾ ᱟᱨ ᱪᱮᱫ ᱦᱚᱸ ᱵᱟᱹᱞᱤᱧ ᱧᱟᱢ ᱞᱮᱫ ᱫᱚ ᱟᱹᱞᱤᱧ ᱦᱚᱸ ᱫᱚᱠᱟᱱ ᱨᱮ᱾ ᱠᱚᱲᱤ, ᱠᱳᱞᱰ ᱰᱨᱤᱝᱠ ᱱᱟᱦᱟᱜ ᱟᱡ ᱢᱚᱱᱮ ᱫᱚ ᱞᱟᱹᱭᱮᱜᱼᱟ ᱠᱚᱲᱤ ᱦᱮ, ᱠᱚᱲᱤ, ᱠᱳᱞᱰ ᱰᱨᱤᱝᱠ᱾ क्या है? गुडिंग। गुडिंग। हमें भी थोड़ा दो। नहीं दोगे? पेट खराब हो जाएगा। क्या खराब हो गया? आपका पेट खराब हो जाएगा। लुड़ू लुड़ू मत करो, गंदे बच्चे लुड़ू लुड़ू करते हैं। ᱛᱚ ᱱᱤᱛᱚᱜ ᱥᱮᱴᱮᱨ ᱠᱟᱛᱮ ᱫᱩᱲᱩᱵ ᱵᱟᱲᱟ ᱦᱩᱭ ᱠᱟᱱᱟ᱾ ᱟᱨ ᱢᱤᱫᱴᱮᱡ ᱠᱳᱞᱰ ᱰᱨᱤᱝᱠᱥ ᱟᱹᱜᱩᱣᱟᱫᱮ ᱛᱟᱦᱮᱱ, ᱚᱱᱟᱜᱮ ᱧᱩᱭᱮᱫᱼᱟᱭ ᱩᱱᱤ ᱫᱚ᱾ ᱛᱚ ᱵᱟᱹᱫᱽ ᱠᱚᱢᱟ ᱧᱮᱞ ᱵᱟᱲᱟ ᱦᱩᱭᱱᱟ, ᱟᱨ ᱥᱚᱠᱛᱚ ᱥᱤᱛᱩᱝ ᱦᱚᱸ ᱥᱤᱛᱩᱝ ᱠᱟᱱᱟ ᱱᱤᱛᱚᱜ ᱛᱟᱨᱟᱥᱤᱧ ᱮᱱ ᱨᱮᱦᱚᱸ, ᱮᱱᱛᱮ ᱨᱮᱦᱚᱸ ᱱᱤᱛᱚᱜ ᱫᱚ ᱴᱷᱤᱠ ᱜᱮ ᱵᱩᱡᱷᱟᱹᱜ ᱠᱟᱱᱟ᱾ ᱦᱮᱡ ᱠᱟᱛᱮ ᱠᱟᱹᱡ ᱯᱷᱮᱱ ᱦᱟᱣᱟ ᱨᱮ ᱫᱩᱲᱩᱵ ᱵᱟᱲᱟ ᱟᱠᱟᱱᱟ, ᱟᱫᱚ ᱠᱟᱹᱢᱤ ᱠᱚ ᱥᱴᱟᱨᱴ ᱵᱟᱲᱟ ᱦᱩᱭᱩᱜᱼᱟ ᱱᱟᱦᱟᱜ᱾ ᱛᱚ ᱢᱤᱫᱴᱟᱝ ᱠᱩᱠᱞᱤ ᱨᱮᱱᱟᱜ ᱛᱟᱦᱮᱸ ᱠᱟᱱ ᱛᱟᱵᱚᱱᱟ ᱠᱤ ᱟᱯᱮ ᱫᱚ ᱵᱞᱚᱜᱤᱝ ᱵᱷᱤᱰᱤᱭᱳ ᱧᱮᱞ ᱥᱟᱱᱟᱭᱮᱫ ᱯᱮᱭᱟ ᱥᱮ ᱢᱳᱴᱤᱵᱷᱮᱥᱚᱱᱟᱞ ᱵᱷᱤᱰᱤᱭᱳ ᱱᱟᱦᱟᱜ, ᱠᱚᱢᱮᱱᱴ ᱨᱮ ᱵᱟᱲᱟᱭ ᱦᱚᱪᱚᱧ ᱛᱟᱵᱚᱱ ᱯᱮ᱾ ᱟᱨ ᱚᱱᱠᱟ ᱢᱟ ᱠᱚᱱᱴᱤᱱᱤᱭᱩ ᱢᱟ ᱵᱟᱭ ᱜᱟᱱᱚᱜ ᱠᱟᱱᱟ, ᱟᱹᱰᱤ ᱦᱚᱞᱚ ᱦᱚᱞᱚ ᱜᱚᱪᱚ ᱜᱮ ᱵᱩᱡᱷᱟᱹᱣ ᱪᱟᱵᱟᱜ ᱠᱟᱱᱟ᱾ ᱪᱮᱫ ᱢᱟᱱᱮ ᱴᱚᱯᱤᱠ ᱪᱮᱫ ᱤᱧ ᱵᱮᱱᱟᱣᱟ ᱵᱷᱟᱹᱵᱤᱭᱟᱛᱮ᱾